ᱫᱮᱞᱟ ᱥᱟᱱᱟ, ᱫᱮᱞᱟ᱾ ᱥᱟᱱᱛᱟᱲᱤ ᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱥᱮᱛᱟᱜ᱾ ᱟᱨ ᱛᱮᱦᱮᱧᱟᱜ ᱵᱞᱚᱜ ᱨᱮ ᱥᱟᱹᱜᱩᱱ ᱫᱟᱨᱟᱢ, ᱦᱮᱸ ᱥᱮ᱾ ᱟᱨ ᱛᱮᱦᱮᱧ ᱫᱚ ᱟᱞᱮ ᱥᱮᱫ ᱢᱚᱴᱟᱢᱩᱴᱤ ᱨᱤᱢᱤᱞ ᱨᱤᱢᱤᱞ ᱠᱟᱜᱼᱟᱭ, ᱫᱟᱜᱮᱫ ᱛᱟᱦᱮᱱ ᱦᱟᱞᱠᱟ, ᱦᱮᱸ ᱥᱮ᱾ ᱟᱨ ᱫᱟᱜ ᱠᱷᱟᱹᱛᱤᱨ ᱮᱢᱚᱱ ᱴᱷᱟᱱᱰᱟ ᱠᱚ ᱞᱟᱜᱟᱣ ᱠᱟᱜ ᱞᱮᱭᱟ, ᱵᱟᱝ ᱨᱩᱣᱟᱹ ᱦᱟᱹᱥᱩ ᱵᱟᱝ ᱪᱟᱵᱟᱜ ᱠᱟᱱᱟ, ᱦᱮᱸ ᱥᱮ᱾ ᱦᱩᱰᱤᱧ ᱵᱟᱵᱟ ᱦᱚᱸ ᱨᱩᱣᱟᱹᱜ ᱠᱟᱱᱟᱭ᱾ ᱟᱨ ᱦᱚᱸᱜᱼᱚᱭ ᱨᱟᱱ ᱦᱚᱞᱟ ᱟᱹᱜᱩ ᱪᱟᱞᱟᱣ ᱦᱩᱭ ᱞᱮᱱᱟ ᱥᱮ, ᱦᱚᱸᱜᱼᱚᱭ ᱨᱟᱱ ᱟᱹᱜᱩ ᱦᱩᱭ ᱠᱟᱱᱟ, ᱦᱮᱸ ᱥᱮ᱾ ᱱᱚᱣᱟ ᱠᱚᱵᱚᱱ ᱜᱩᱸᱰᱟᱹᱣᱟ, ᱱᱚᱣᱟ ᱵᱚᱱ ᱞᱟᱲᱟᱭᱟ, ᱞᱟᱲᱟ ᱠᱟᱛᱮ ᱜᱩᱸᱰᱟᱹᱣ ᱦᱩᱭᱩᱜᱼᱟ, ᱪᱮᱫᱟᱜ ᱥᱮ ᱱᱚᱣᱟ ᱫᱚ ᱫᱷᱩᱲᱤ ᱨᱟᱱ ᱠᱚ ᱮᱢ ᱠᱟᱫᱟ, ᱦᱮᱸ ᱥᱮ᱾ ᱟᱨ ᱦᱩᱰᱤᱧ ᱵᱟᱵᱟ ᱦᱚᱸ ᱢᱟᱱᱮ ᱫᱟᱜ ᱨᱮ ᱠᱤᱪᱷᱩ ᱠᱷᱮᱞ ᱵᱟᱲᱟ ᱠᱮᱫᱟ, ᱟᱨ ᱵᱟᱝ ᱠᱷᱮᱞ ᱵᱟᱲᱟ ᱛᱮ ᱱᱤᱛᱚᱜ ᱴᱷᱟᱱᱰᱟ ᱛᱮ ᱦᱩᱭᱩᱜ ᱠᱟᱱᱟ ᱢᱚᱱᱮ ᱦᱚᱭ, ᱦᱮᱸ ᱥᱮ᱾ ᱤᱧᱟᱹᱜ ᱦᱚᱸ ᱴᱷᱟᱱᱰᱟ ᱞᱟᱜᱟᱣᱫᱤᱧ ᱛᱟᱦᱮᱱᱟ᱾ ᱟᱨ ᱦᱚᱸᱜᱼᱚ ᱱᱟ ᱠᱚ ᱮᱢ ᱠᱟᱫᱟ, ᱦᱚᱸᱜᱼᱚᱭ ᱫᱟᱜ, ᱱᱚᱣᱟ ᱛᱮᱵᱚᱱ ᱜᱩᱸᱰᱟᱹᱣᱟ ᱦᱟᱸᱜ᱾ ᱟᱨ ᱞᱟᱦᱟ ᱛᱮᱫᱚ ᱵᱟᱠᱚ ᱮᱢ ᱛᱟᱦᱮᱸ, ᱱᱮᱛᱟᱨ ᱠᱚ ᱮᱢ ᱮᱫᱟ ᱦᱟᱸᱜ᱾ ᱟᱹᱰᱤ ᱠᱮᱴᱮᱡ ᱟᱠᱟᱫ ᱛᱟᱠᱚ᱾ ᱟᱭᱳ, ᱵᱩ ᱵᱤᱥᱠᱩᱴ ᱮᱢᱟᱢ ᱫᱟᱭ᱾ ᱚᱱᱟ ᱵᱤᱥᱠᱩᱴ ᱮᱢᱟᱢ ᱫᱟᱭ᱾ ᱵᱟᱹᱵᱩ ᱜᱚ, ᱟᱢ ᱰᱩᱰᱩ ᱮᱢᱟᱢ ᱦᱩᱭᱩᱜ ᱛᱟᱢ ᱫᱚ ᱥᱟᱱᱟ, ᱦᱮᱸ, ᱰᱩᱰᱩ ᱵᱮᱱᱟᱣ ᱫᱤᱧ᱾ ᱵᱟᱹᱵᱩ, ᱰᱩᱰᱩ ᱵᱟᱢ ᱮᱢᱟᱢᱟ ᱥᱟᱱᱟ? ᱱᱚᱜᱼᱚᱭ ᱜᱷᱟᱱᱴᱟ ᱦᱩᱭ ᱠᱟᱱ ᱛᱟᱵᱚᱱᱟ᱾ ᱟᱨ ᱤᱧᱟᱹᱜ ᱦᱚᱸ ᱥᱩᱱᱩᱡ ᱡᱚᱨᱚᱜ ᱠᱟᱱᱟ᱾ ᱛᱤᱱᱨᱮ ᱡᱚᱢ ᱞᱟᱹᱭ ᱠᱟᱫᱟ? ᱥᱚᱠᱟᱞᱮ᱾ ᱥᱚᱠᱟᱞᱮ 3.5 ml ᱟᱨ ᱨᱟᱛᱨᱮ 3.5 ml ᱠᱷᱟᱵᱟᱨ ᱯᱚᱨ᱾ ᱪᱮᱫ ᱮᱢ ᱜᱷᱟᱱᱴᱟᱭ ᱫᱟ? ᱦᱚᱨᱞᱤᱠᱥ? ᱩᱠᱩᱨ ᱫᱟᱜ ᱫᱚ ᱵᱟᱝ ᱧᱩ ᱟᱞᱮ᱾ ᱢᱟᱨᱟᱝ ᱜᱮᱞᱟᱥ ᱛᱟᱢ ᱫᱚ ᱵᱟᱝ ᱫᱤᱥᱟᱹᱜ ᱠᱟᱱᱟ᱾ ᱡᱚᱢ ᱠᱟᱜᱼᱟ᱾ ᱫᱮᱞᱟ ᱥᱟᱱᱟ, ᱫᱮᱞᱟ᱾ ᱫᱮᱞᱟ, ᱦᱩᱰᱤᱧ ᱵᱟᱵᱟ ᱰᱩᱰᱩ ᱢᱟᱭ ᱮᱢᱟᱢ ᱞᱟᱹᱜᱤᱫ ᱟᱭ᱾ ᱦᱮᱸ᱾ ᱠᱟᱹᱴᱤᱡ ᱢᱟᱢ ᱜᱚᱫ ᱢᱮ ᱥᱟᱱᱟ, ᱵᱩᱵᱩ ᱵᱮᱥ ᱜᱚᱫᱚᱜᱼᱟ ᱥᱟᱱᱟ᱾ ᱦᱮᱸ᱾ ᱟᱨ ᱨᱟᱱ, ᱚᱱᱟ ᱠᱳᱨᱥᱤᱱ ᱴᱮᱵᱞᱮᱴ ᱫᱚ ᱫᱚᱢᱮ ᱦᱟᱲᱦᱟᱫ ᱜᱮᱭᱟ, ᱥᱚᱱᱟ ᱠᱷᱟᱹᱛᱤᱨ ᱜᱮ ᱵᱟᱭ ᱡᱚᱢ ᱠᱟᱫᱟ, ᱵᱟᱭ ᱡᱚᱢ ᱮᱫᱟ᱾ ᱟᱫᱚ ᱱᱚᱣᱟ ᱫᱚ ᱥᱤᱵᱤᱞ ᱜᱮᱭᱟ, ᱱᱤᱭᱟᱹ ᱫᱚ ᱥᱤᱵᱤᱞ ᱜᱮᱭᱟ ᱵᱟᱵᱟ, ᱡᱚᱢ ᱢᱮ ᱥᱟᱱᱟ᱾ ᱡᱚᱞᱫᱤ ᱪᱟᱵᱟ ᱜᱚᱫᱚᱜᱼᱟ, ᱦᱮᱸ᱾ ᱢᱟ, ᱡᱚᱞᱫᱤ᱾ ᱡᱚᱢ ᱠᱚ᱾ ᱛᱟ ᱵᱩᱵᱩ ᱪᱤᱠᱟᱹᱛᱮ ᱪᱟᱵᱟᱜ ᱠᱟᱱᱟ? 3.5 ml᱾ 2 ᱠᱷᱚᱱ ᱠᱟᱹᱴᱤᱡ ᱪᱮᱛᱟᱱ ᱧᱚᱜ᱾ 2, 2.5 ml ᱠᱷᱚᱱ ᱠᱟᱹᱴᱤᱡ ᱪᱮᱛᱟᱱ ᱧᱚᱜ᱾ ᱵᱟᱠᱷᱟᱱ ᱦᱟᱱᱛᱮ 5 ml ᱨᱮ ᱥᱮᱴᱮᱨᱚᱜ ᱫᱚ᱾ ᱪᱤᱠᱟᱹᱢ ᱡᱚᱢ ᱠᱟᱫᱟ? ᱡᱚᱢᱟᱠᱚ᱾ ᱥᱮᱛᱟᱜ ᱫᱚᱢ ᱡᱚᱢ ᱠᱟᱫᱟ, ᱟᱨᱚ ᱛᱮᱦᱮᱧ ᱦᱚᱸ ᱡᱚᱢ ᱦᱩᱭᱩᱜᱼᱟ, ᱛᱮᱦᱮᱧ ᱥᱮᱛᱟᱜ ᱡᱚᱢ ᱦᱩᱭᱩᱜᱼᱟ᱾ ᱦᱮᱸ, ᱠᱟᱹᱴᱤᱡ, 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 ᱢᱟᱢᱟ᱾ ᱟᱢᱮ ᱰᱷᱚᱠ ᱜᱚᱫ ᱠᱟᱜ ᱢᱮ, ᱮᱠᱫᱚᱢ ᱢᱤᱫ ᱜᱮ᱾ ᱦᱮᱸ, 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 ᱪᱮᱫ, ᱦᱮᱸ, ᱪᱮᱫ? ᱱᱟ ᱪᱮᱫ? ᱟᱨᱚ᱾ ᱫᱚᱢᱮ ᱡᱳᱨ ᱫᱮᱠᱷᱟᱣ ᱟᱞᱮ, ᱵᱟᱝ ᱜᱟᱱᱚᱜᱼᱟ᱾ ᱫᱟᱜ ᱧᱩ ᱢᱮ, ᱫᱟᱜ, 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 ᱫᱟᱜ᱾ ᱩᱞ ᱫᱟᱜ ᱠᱟᱱᱟ, ᱩᱞ ᱫᱟᱜ ᱠᱟᱱᱟ, ᱩᱞ ᱫᱟᱜ ᱠᱟᱱᱟ, ᱩᱞ ᱫᱟᱜ᱾ ᱥᱤᱵᱤᱞ, ᱥᱤᱵᱤᱞ, ᱩᱞ ᱫᱟᱜ, ᱩᱞ ᱫᱟᱜ, ᱩᱞ ᱫᱟᱜ᱾ ᱩᱞ ᱫᱟᱜ, ᱩᱞ ᱫᱟᱜ᱾ ᱱᱚᱣᱟ ᱠᱤ ᱦᱟᱲᱦᱟᱫ ᱜᱮᱛᱮ? ᱵᱟᱝ ᱦᱟᱲᱦᱟᱫ ᱠᱟᱱᱟ ᱫᱚ᱾